ᱱᱮᱯᱟᱞ ᱫᱤᱥᱚᱢ ᱨᱮᱦᱚᱸ ᱡᱷᱟᱞᱠᱟᱣ ᱨᱟᱠᱟᱵ ᱮᱱᱟ ᱥᱟᱱᱛᱟᱞᱤ ᱯᱟᱹᱨᱥᱤ ᱥᱮᱨᱮᱧ᱾ ᱤᱱᱰᱤᱭᱟᱱ ᱟᱭᱰᱚᱞ ᱞᱮᱠᱟ ᱱᱮᱯᱟᱞ ᱟᱭᱰᱚᱞ ᱦᱚᱸ ᱮᱛᱚᱦᱚᱵ ᱟᱠᱟᱱᱟ ᱱᱮᱯᱟᱞ ᱫᱤᱥᱚᱢ ᱨᱮ᱾ ᱢᱮᱱᱠᱷᱟᱱ ᱚᱱᱟ ᱫᱤᱥᱚᱢ ᱨᱮᱜᱮ ᱥᱟᱱᱛᱟᱲᱤ ᱜᱟᱛᱟᱠ ᱨᱮᱱ ᱦᱚᱲ ᱫᱚ ᱢᱮᱱᱟᱜ ᱠᱚᱜᱮᱭᱟ ᱟᱨ ᱱᱚᱣᱟ ᱫᱤᱥᱚᱢ ᱨᱮᱱᱟᱜ ᱥᱮᱨᱮᱧ ᱦᱚᱸᱠᱚ ᱟᱸᱡᱚᱢᱟ᱾ ᱥᱟᱺᱜᱤᱧ ᱨᱮ ᱛᱟᱦᱮᱸ ᱠᱟᱛᱮ ᱨᱮᱦᱚᱸ ᱠᱤᱱᱛᱩ ᱡᱚᱯᱲᱟᱣ ᱢᱮᱱᱟᱜ ᱠᱚᱜᱮᱭᱟ ᱥᱟᱱᱛᱟᱲ ᱥᱚᱢᱟᱡᱽ ᱞᱮᱠᱟᱜᱮ᱾ ᱟᱨ ᱚᱱᱠᱟᱜᱮ ᱢᱤᱫ ᱪᱤᱛᱟᱹᱨ ᱧᱮᱞ ᱧᱟᱢ ᱮᱱᱟ, ᱡᱟᱦᱟᱸ ᱫᱚ ᱥᱮᱨᱮᱧ ᱨᱮᱱ ᱢᱤᱰᱤᱭᱟ ᱯᱟᱨᱴᱱᱟᱨ ᱮ ᱛᱟᱦᱮᱸ ᱠᱟᱱᱟᱭ ᱴᱨᱟᱭᱤᱵᱽ ᱴᱤᱵᱷᱤ, ᱟᱨ ᱚᱱᱟ ᱱᱮᱯᱟᱞ ᱟᱭᱰᱚᱞ ᱨᱮ ᱚᱱᱟ ᱞᱩᱢᱟᱹᱝ ᱥᱟᱰᱮ ᱥᱮᱨᱮᱧ ᱠᱟᱛᱮ ᱜᱮ ᱥᱟᱱᱛᱟᱲᱤ ᱛᱤᱨᱞᱟᱹ ᱢᱩᱱᱟ ᱥᱚᱨᱮᱱ ᱟᱭᱟᱜ ᱨᱟᱦᱟ ᱛᱮᱭ ᱢᱳᱦᱱᱤ ᱠᱮᱫ ᱠᱚᱣᱟ ᱥᱟᱱᱟᱢ ᱠᱚᱜᱮ᱾ थालेँ। हो? हजुर। भाषामा पनि गीत आउँछ तिमीलाई? आउँछ। कस्तो हुन्छ, सुनाउ त एकचोटि। ᱱᱚᱣᱟ ᱫᱩᱞᱟᱹᱲ ᱫᱷᱟᱹᱨᱛᱤ ᱪᱮᱛᱟᱱ ᱨᱮ ᱢᱟᱨᱟᱝ ᱥᱮᱨᱢᱟ ᱨᱤᱢᱤᱞ ᱛᱟᱞᱟᱛᱮ ᱩᱰᱟᱹᱣ ᱵᱟᱲᱟᱭᱟᱞᱟᱝ ᱡᱩᱨᱤ ᱨᱮ ᱯᱚᱛᱟᱢ ᱞᱮᱠᱟ ᱥᱚᱸᱜᱮ ᱥᱚᱛᱮ᱾ ᱥᱤᱧ ᱪᱟᱸᱫᱚ ᱧᱤᱫᱟᱹ ᱪᱟᱸᱫᱚ ᱥᱮᱨᱢᱟ ᱤᱯᱤᱞ ᱵᱟᱠᱟ ᱡᱩᱱᱩ ᱟᱞᱟᱝᱟᱜ ᱫᱩᱞᱟᱹᱲ ᱠᱚ ᱜᱩᱦᱟᱭᱟ᱾ ᱤᱧᱟᱹᱜ ᱥᱟᱥᱟᱝ ᱞᱩᱢᱟᱹᱝ ᱥᱟᱹᱲᱤ ᱱᱚᱣᱟ ᱥᱚᱱᱟ ᱨᱮᱭᱟᱜ ᱪᱩᱲᱤ ᱞᱩᱛᱩᱨ ᱨᱮᱭᱟᱜ ᱡᱷᱩᱨ ᱡᱷᱩᱨ ᱟᱢ ᱞᱟᱹᱜᱤᱫ ᱜᱮ᱾ ᱥᱟᱱᱛᱷᱟᱞᱤ᱾